ᱡᱟᱶᱟᱭ ᱠᱩᱲᱤ ᱠᱟᱱᱟ᱾ ᱚᱠᱚᱭ ᱚᱱᱠᱟ ᱠᱮᱫᱮᱭᱟ ᱟᱫᱚ? ᱦᱮᱞᱳ ᱜᱟᱛᱮ, ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱭᱩᱴᱩᱵᱽ ᱪᱮᱱᱮᱞ ᱛᱮ ᱦᱮᱡ ᱠᱟᱛᱮ ᱢᱤᱫᱴᱮᱱ ᱫᱩᱠᱷᱟᱹᱛ ᱠᱷᱚᱵᱚᱨ ᱱᱤᱭᱮ ᱠᱟᱛᱮ᱾ ᱫᱩᱠᱷᱟᱹᱛ ᱠᱷᱚᱵᱚᱨ ᱠᱟᱱ ᱛᱟᱵᱚᱱᱟ, ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ᱾ ᱛᱮᱦᱮᱧᱟᱜ ᱡᱩᱜᱽ ᱨᱮ ᱡᱟᱦᱟᱸ ᱫᱚ ᱯᱷᱟᱥᱴ ᱨᱮᱵᱚᱱ ᱧᱮᱞ ᱠᱮᱫ, ᱯᱷᱟᱥᱴ ᱨᱮ ᱢᱤᱫᱴᱮᱱ ᱪᱷᱳᱴᱟ ᱢᱟᱪᱷᱟ ᱠᱞᱤᱯ ᱵᱚᱱ ᱧᱮᱞ ᱠᱮᱫ, ᱚᱱᱟ ᱠᱞᱤᱯ ᱨᱮᱵᱚᱱ ᱵᱩᱡᱷᱟᱹᱣ ᱫᱟᱲᱮᱭᱟᱜ ᱠᱟᱱᱟ ᱪᱮᱫ ᱠᱟᱛᱷᱟ ᱠᱟᱱᱟ ᱢᱮᱱᱛᱮ᱾ ᱟᱨ ᱛᱮᱦᱮᱧ ᱚᱱᱟ ᱵᱟᱨᱮ ᱛᱮ ᱛᱮᱦᱮᱧ ᱵᱟᱲᱟᱭ ᱢᱚᱡᱽ ᱛᱮ᱾ ᱫᱮᱞᱟ ᱛᱚᱵᱮ ᱚᱱᱟ ᱯᱷᱩᱞ ᱵᱷᱤᱰᱤᱭᱳ ᱵᱚᱱ ᱧᱮᱞ ᱠᱟᱜ ᱞᱮᱜᱮ᱾ ᱱᱚᱝᱠᱟ ᱫᱚ ᱵᱟᱝ ᱴᱷᱤᱠᱟ᱾ ᱫᱟᱜ ᱱᱟᱠᱚ ᱚᱱᱠᱟ ᱜᱮ᱾ ᱦᱮᱞᱳ᱾ फिर कितना, मतलब, दिन से गायब था और ᱦᱚᱞᱟ ᱥᱮᱛᱟᱜ 4 ᱵᱟᱡᱮ ᱦᱮᱡ ᱠᱟᱱᱟ᱾ ᱟᱹᱭᱩᱵ 7 ᱵᱟᱡᱮ ᱥᱮ ᱥᱮᱛᱟᱜ 7 ᱵᱟᱡᱮ᱾ कौन जानकारी दिया आपको यहाँ से मिला? ᱩᱱᱤ ᱤᱧ ᱵᱚᱭᱦᱟ ᱜᱮᱭ ᱞᱟᱹᱭ ᱟᱫᱮᱭᱟ᱾ ᱤᱧ ᱵᱚᱭᱦᱟ ᱫᱚ ᱚᱠᱚᱭ ᱠᱚ ᱞᱟᱹᱭ ᱟᱫᱮ ᱛᱟᱦᱮᱸᱜᱼᱟ, ᱟᱫᱚ ᱩᱱᱤ ᱜᱮᱭ ᱪᱟᱞᱟᱣ ᱞᱮᱱᱟ ᱞᱟᱹᱞᱟᱹᱭ ᱫᱚ᱾ ᱩᱱᱤ ᱜᱮ ᱵᱚᱞᱮ ᱪᱟᱞᱟᱣ ᱮᱱᱟ ᱟᱨᱮ ᱢᱮᱱᱫᱟ, "ᱫᱮᱞᱟ ᱪᱟᱞᱟᱜ ᱯᱮ, ᱵᱚᱞᱮ ᱱᱚᱝᱠᱟ ᱱᱚᱝᱠᱟ ᱦᱩᱭᱱᱟ᱾" ᱟᱨ ᱡᱟᱶᱟᱭ ᱫᱚ ᱵᱚᱞᱮᱭ ᱯᱷᱳᱱ ᱠᱮᱫᱟ, ᱵᱟᱝᱢᱟ ᱵᱤᱥᱮ ᱡᱚᱢ ᱠᱟᱜᱼᱟ, ᱪᱟᱞᱟᱜ ᱵᱮᱱ ᱜᱟᱰᱟ ᱟᱲᱮ, ᱵᱟᱝᱠᱤᱡᱳᱲ ᱜᱟᱰᱟ᱾ ᱟᱫᱚ ᱟᱹᱞᱤᱧ ᱫᱚ ᱦᱟᱱᱛᱮ ᱞᱤᱧ ᱥᱮᱸᱫᱽᱨᱟ ᱠᱮᱫᱮᱭᱟ᱾ ᱪᱤᱠᱟᱹᱭ ᱵᱟᱲᱟᱭ ᱠᱮᱫᱟ, ᱦᱟᱱᱛᱮ ᱞᱤᱧ ᱥᱮᱸᱫᱽᱨᱟ ᱠᱮᱫᱮᱭᱟ, ᱚᱱᱠᱟᱛᱮ ᱵᱟᱹᱞᱤᱧ ᱧᱟᱢ ᱞᱮᱫᱮ ᱛᱮ ᱚᱲᱟᱜ ᱞᱤᱧ ᱦᱮᱡ ᱮᱱᱟ, ᱵᱟᱝᱠᱤᱡᱳᱲ ᱟᱞᱮ ᱚᱲᱟᱜ᱾ ᱛᱚ ᱚᱸᱰᱮ ᱞᱤᱧ ᱞᱟᱹᱭ ᱵᱟᱲᱟᱣᱟᱫ ᱠᱚᱣᱟ, ᱛᱚ ᱩᱱᱠᱤᱱ ᱦᱚᱸᱠᱤᱱ ᱥᱮᱸᱫᱽᱨᱟ ᱠᱮᱫᱮᱭᱟ, ᱤᱧ ᱜᱚᱜᱚ ᱵᱟᱵᱟ ᱵᱟᱹᱠᱤᱱ ᱧᱟᱢ ᱞᱮᱫᱮᱭᱟ ᱩᱱᱠᱤᱱ ᱦᱚᱸ᱾ ᱛᱚ ᱩᱱᱠᱤᱱ ᱵᱟᱹᱠᱤᱱ ᱧᱟᱢ ᱞᱮᱫᱮ ᱛᱮ ᱥᱮᱛᱟᱜ ᱨᱮᱠᱤᱱ ᱪᱟᱞᱟᱣ ᱮᱱᱟ ᱟᱞᱮ ᱚᱲᱟᱜ ᱛᱮ᱾ ᱥᱮᱛᱟᱜ ᱨᱮᱠᱤᱱ ᱢᱮᱱ ᱠᱮᱫᱟ, "ᱛᱚᱵᱮ ᱫᱮᱞᱟ ᱵᱚᱱ ᱥᱮᱸᱫᱽᱨᱟᱭᱮᱭᱟ᱾" ᱵᱩᱜᱤ ᱵᱟᱞᱮ ᱩᱰᱩᱠ ᱪᱟᱵᱟ ᱞᱮᱱᱟ, ᱚᱱᱟ ᱛᱮᱜᱮ ᱤᱧ ᱵᱚᱭᱦᱟ ᱱᱩᱭᱮ ᱪᱟᱞᱟᱣ ᱞᱮᱱᱟ᱾ ᱩᱱᱤ ᱢᱮᱱ ᱠᱮᱫᱟ, ᱯᱷᱩᱞ ᱵᱷᱤᱰᱤᱭᱳ ᱵᱚᱱ ᱧᱮᱞ ᱠᱮᱫᱟ, ᱟᱨ ᱱᱚᱣᱟ ᱵᱚᱱ ᱵᱩᱡᱽ ᱠᱮᱫᱟ ᱢᱤᱫᱴᱟᱝ ᱪᱮᱫ ᱜᱷᱚᱴᱚᱱᱟ ᱠᱟᱱᱟ, ᱢᱤᱫᱴᱟᱝ ᱠᱩᱲᱤ ᱜᱤᱫᱽᱨᱟᱹᱣᱟᱜ ᱜᱷᱚᱴᱚᱱᱟ ᱠᱟᱱᱟ᱾ ᱟᱨ ᱱᱚᱣᱟ ᱠᱩᱲᱤ ᱜᱤᱫᱽᱨᱟᱹ ᱜᱷᱚᱴᱚᱱᱟ ᱪᱮᱫ ᱞᱮᱠᱟᱛᱮ ᱦᱩᱭ ᱠᱟᱱᱟ, ᱚᱱᱟ ᱵᱚᱱ ᱵᱟᱲᱟᱭᱟ᱾ ᱱᱚᱣᱟ ᱠᱩᱲᱤ ᱜᱤᱫᱽᱨᱟᱹ ᱜᱷᱚᱴᱚᱱᱟ ᱫᱚ ᱡᱟᱦᱟᱸ ᱫᱚ ᱧᱮᱞ ᱫᱟᱲᱮᱭᱟᱜ ᱠᱟᱱᱟ ᱵᱚᱱ, ᱩᱱᱤ ᱠᱩᱲᱤ ᱜᱤᱫᱽᱨᱟᱹ ᱫᱚ ᱢᱤᱫᱴᱟᱝ ᱡᱟᱶᱟᱭ ᱠᱩᱲᱤ ᱜᱤᱫᱽᱨᱟᱹ ᱠᱟᱱᱟ, ᱟᱨ ᱱᱩᱭ ᱫᱚ ᱜᱟᱰᱟ ᱟᱲᱮ ᱥᱮᱫ ᱨᱮᱠᱚ ᱜᱚᱡ ᱠᱚ ᱧᱟᱢ ᱠᱮᱫᱮᱭᱟ᱾ ᱟᱨ ᱚᱱᱟ ᱦᱚᱸ ᱥᱟᱶᱛᱮ ᱢᱮᱫ ᱦᱚᱸ ᱩᱰᱩᱠ ᱠᱮᱫᱟᱭᱟ᱾ ᱢᱮᱫ ᱚᱠᱚᱭ ᱩᱰᱩᱠ ᱠᱮᱫ ᱛᱟᱭᱟ? ᱢᱮᱫ ᱩᱰᱩᱠ ᱫᱚ ᱡᱟᱦᱟᱸ ᱞᱮᱠᱟ ᱵᱩᱡᱷᱟᱹᱜ ᱠᱟᱱᱟ, ᱡᱟᱦᱟᱸᱭ ᱜᱤᱫᱤ ᱥᱮ ᱠᱩᱬᱤᱫ ᱥᱮ ᱡᱟᱦᱟᱸᱭ ᱠᱩᱢᱵᱽᱲᱩᱭ ᱟᱹᱛᱠᱤᱨ ᱠᱮᱫ ᱛᱟᱭᱟ᱾ ᱟᱨ ᱱᱚᱣᱟ ᱫᱚ ᱢᱮᱫ ᱡᱩᱫᱤ ᱟᱹᱛᱠᱤᱨᱚᱜ ᱠᱟᱱ ᱛᱟᱭ ᱠᱷᱟᱡ, ᱛᱚᱵᱮ ᱫᱚ ᱡᱩᱫᱤ ᱱᱚᱣᱟ ᱢᱮᱫ ᱟᱹᱛᱠᱤᱨᱚᱜ ᱠᱟᱱ ᱛᱟᱭ ᱠᱷᱟᱡ, ᱜᱤᱫᱤ ᱠᱩᱬᱤᱫ ᱫᱚ ᱡᱩᱫᱤ ᱢᱮᱫ ᱦᱟᱸ ᱠᱚᱨᱮ ᱟᱨᱚ ᱨᱟᱢᱟ ᱨᱮᱭᱟᱜ ᱪᱤᱱᱦᱟᱹ ᱛᱟᱦᱮᱱᱟ, ᱢᱤᱫᱴᱮᱡ ᱢᱮᱫ ᱡᱚᱢ ᱠᱟᱛᱮ ᱫᱚ ᱵᱟᱭ ᱫᱟᱹᱲᱟ᱾ ᱚᱱᱟᱛᱮ ᱵᱤᱜᱼᱟ ᱢᱤᱫᱴᱮᱡ ᱠᱩᱬᱤᱫ ᱥᱮ ᱜᱤᱫᱤ ᱥᱮ ᱥᱮᱛᱟ, ᱢᱤᱫ ᱵᱚᱞᱮ ᱫᱚᱥᱟᱨ ᱢᱮᱫ ᱦᱚᱸ ᱟᱹᱛᱠᱤᱨ ᱛᱟᱭ ᱜᱮᱭᱟ ᱡᱩᱫᱤ ᱡᱚᱢ ᱨᱮᱭᱟᱜ ᱢᱮᱱᱟᱜ ᱛᱟᱭ ᱠᱷᱟᱡ᱾ ᱟᱨ ᱱᱚᱣᱟᱛᱮ ᱵᱩᱡᱷᱟᱹᱜ ᱠᱟᱱᱟ ᱤᱧᱟᱹᱜ ᱦᱩᱫᱤᱥ ᱨᱮ ᱵᱚᱞᱮ ᱩᱱᱤ ᱫᱚ ᱢᱤᱫᱴᱟᱝ ᱜᱷᱚᱴᱱᱟ ᱦᱩᱭ ᱠᱟᱱ ᱛᱟᱭᱟ, ᱥᱮ ᱜᱷᱚᱴᱱᱟ ᱠᱟᱛᱮ ᱜᱚᱡ ᱠᱮᱫᱮᱭᱟ ᱠᱚ, ᱚᱱᱠᱟ ᱵᱟᱰᱟᱭᱚᱜ ᱠᱟᱱᱟ ᱤᱧᱟᱹᱜ ᱦᱩᱫᱤᱥ ᱨᱮ᱾ ᱟᱨ ᱡᱟᱦᱟᱸᱭ ᱩᱱᱤ ᱦᱚᱲ ᱠᱚ ᱢᱮᱱᱫᱟ, ᱚᱠᱚᱭ ᱪᱚ ᱪᱤᱠᱟᱹᱣ ᱠᱟᱫᱮ, ᱚᱱᱠᱟ ᱵᱷᱤᱰᱤᱭᱳ ᱨᱮ ᱵᱟᱲᱟᱭ ᱮᱱᱟ, ᱚᱠᱚᱭ ᱪᱚ ᱪᱤᱠᱟᱹᱣ ᱠᱟᱫᱮ, ᱢᱚᱛᱞᱚᱵ ᱚᱠᱚᱭ ᱪᱚ ᱜᱚᱡ ᱠᱟᱫᱮᱭᱟ, ᱚᱱᱠᱟ ᱵᱟᱲᱟᱭᱚᱜ ᱠᱟᱱᱟ᱾ ᱟᱨ ᱱᱩᱭ ᱠᱩᱲᱤ ᱜᱤᱫᱽᱨᱟᱹ ᱚᱠᱚᱭ ᱜᱚᱡ ᱠᱟᱫᱮᱭᱟ, ᱱᱤᱛ ᱦᱟᱹᱵᱤᱡ ᱫᱚ ᱠᱷᱚᱵᱚᱨ ᱵᱟᱝ ᱵᱩᱡᱽ ᱠᱟᱱᱟ ᱯᱷᱩᱴᱟᱹ ᱯᱷᱩᱴᱤ᱾ ᱟᱨ ᱱᱚᱣᱟ ᱨᱮ ᱡᱟᱦᱟᱸᱭ ᱡᱟᱶᱟᱭ ᱠᱚᱲᱟᱭ ᱠᱟᱱᱟ, ᱩᱱᱤ ᱜᱤᱫᱽᱨᱟᱹ ᱨᱮᱱ, ᱩᱱᱤ ᱡᱟᱶᱟᱭ ᱠᱚᱲᱟ ᱫᱚᱭ ᱢᱮᱱᱫᱟ ᱵᱚᱞᱮ, ᱟᱯᱮ ᱨᱮᱱ ᱵᱤᱴᱤ ᱫᱚ ᱵᱤᱥ ᱡᱚᱢ ᱠᱟᱫᱟ ᱟᱨ ᱜᱟᱰᱟ ᱥᱮᱫ ᱪᱟᱞᱟᱣ ᱠᱟᱱᱟ, ᱟᱠᱚᱨᱮᱱ ᱚᱲᱟᱜ ᱦᱚᱲᱮ ᱞᱟᱹᱭ ᱟᱠᱚ ᱠᱟᱱᱟ᱾ ᱟᱨ ᱱᱚᱝᱠᱟ ᱱᱚᱣᱟ ᱨᱮ ᱛᱷᱚᱲᱟ ᱜᱟᱱ ᱡᱟᱶᱟᱭ ᱠᱚᱲᱟ ᱜᱟᱹᱞᱛᱤ ᱧᱮᱞ ᱮᱫᱟ, ᱪᱮᱫᱟᱜ ᱮᱱᱛᱮ ᱡᱟᱶᱟᱭ ᱠᱩᱲᱤ, ᱡᱟᱶᱟᱭ ᱠᱚᱲᱟ ᱩᱱᱤ ᱡᱟᱦᱟᱸᱭ ᱵᱤᱥ ᱡᱚᱢ ᱠᱮᱫ ᱠᱷᱟᱱ ᱩᱱᱤ ᱛᱟᱭᱱᱚᱢ ᱛᱮ ᱪᱟᱞᱟᱜ ᱡᱟᱹᱨᱩᱲ ᱠᱟᱱ ᱛᱟᱭᱟ, ᱥᱮ ᱩᱱᱤ ᱯᱤᱪᱷᱟ ᱡᱟᱹᱨᱩᱲ ᱠᱟᱱ ᱛᱟᱭᱟ, ᱪᱮ ᱩᱱᱤ ᱪᱮᱫ ᱞᱮᱠᱟ ᱠᱟᱱᱟ ᱵᱟᱭ ᱞᱮᱠᱟ ᱠᱟᱱᱟ, ᱥᱮ ᱦᱚᱥᱯᱤᱴᱟᱞ ᱤᱫᱤ ᱡᱟᱹᱨᱩᱲ ᱠᱟᱱᱟ, ᱯᱷᱟᱥᱴ ᱦᱚᱥᱯᱤᱴᱟᱞ ᱤᱫᱤ ᱡᱟᱹᱨᱩᱲ ᱠᱟᱱᱟ᱾ ᱛᱮ ᱟᱢᱨᱮᱱ ᱡᱩᱨᱤ ᱠᱟᱱ ᱛᱟᱢᱟᱭ ᱛᱚ, ᱟᱨ ᱡᱩᱨᱤ ᱫᱚ ᱵᱟᱝ ᱛᱚ ᱤᱱᱠᱟ ᱫᱚᱢ ᱵᱟᱹᱜᱤ ᱫᱟᱲᱮᱭᱟᱜᱼᱟ᱾ ᱦᱩᱭ ᱫᱟᱲᱮᱭᱟᱜᱼᱟ ᱡᱷᱟᱜᱽᱲᱟ ᱡᱷᱟᱹᱴᱤ ᱢᱮᱱᱟᱜ ᱜᱮᱭᱟ, ᱟᱵᱚ ᱥᱟᱱᱛᱟᱲ ᱥᱚᱢᱟᱡᱽ ᱨᱮ ᱢᱮᱱᱟᱜᱼᱟ, ᱚᱱᱟ ᱠᱚ ᱢᱮᱱ ᱠᱟᱜ ᱨᱟᱪᱟᱨᱮ ᱡᱚᱵᱽᱨᱟ ᱪᱟᱵᱟᱜᱼᱟ, ᱢᱮᱱᱠᱷᱟᱱ ᱦᱟᱲᱟᱢ ᱵᱩᱲᱦᱤ ᱡᱷᱚᱜᱽᱲᱟ ᱫᱚ ᱵᱟᱝ ᱪᱟᱵᱟᱜᱼᱟ᱾ ᱟᱫᱚ ᱚᱱᱠᱟ ᱞᱮᱠᱟ ᱵᱚᱞᱮ ᱩᱱᱤ ᱯᱷᱚᱞᱳ ᱡᱟᱹᱨᱩᱲ ᱠᱟᱱ ᱛᱟᱭᱟ ᱥᱮ ᱤᱫᱤ ᱡᱟᱹᱨᱩᱲ ᱦᱚᱥᱯᱤᱴᱟᱞ, ᱨᱟᱸᱜᱟ ᱨᱟᱺᱜᱤ ᱪᱟᱵᱟᱜ ᱜᱮ ᱪᱟᱵᱟᱭᱮᱱᱟ, ᱢᱮᱱᱠᱷᱟᱱ ᱡᱤᱣᱤ ᱨᱮ ᱥᱟᱣᱟᱞ ᱮᱱᱟ ᱛᱚ᱾ ᱟᱨ ᱱᱚᱣᱟ ᱨᱮᱭᱟᱜ ᱠᱟᱹᱢᱤ ᱫᱚ, ᱟᱨ ᱱᱩᱠᱩ ᱟᱠᱚᱨᱮᱱ ᱚᱲᱟᱜ ᱦᱚᱲ, ᱡᱟᱦᱟᱸ ᱠᱩᱲᱤ ᱨᱮᱱ ᱚᱲᱟᱜ ᱦᱚᱲ ᱵᱚᱱ ᱧᱮᱞ ᱫᱟᱲᱮᱭᱟᱠᱚ ᱠᱟᱱᱟ, ᱯᱩᱨᱟᱹ ᱥᱟᱱᱛ ᱨᱮ ᱢᱮᱱᱟᱜ ᱠᱚᱣᱟ, ᱡᱟᱶᱟᱭ ᱪᱮᱛᱟᱱ ᱠᱚ ᱨᱟᱸᱜᱟᱣ ᱜᱮ ᱵᱟᱹᱱᱩᱜᱼᱟ, ᱯᱩᱪᱛᱟ ᱜᱮ ᱵᱟᱹᱱᱩᱜᱼᱟ᱾ ᱟᱨ ᱢᱤᱰᱤᱭᱟ ᱦᱚᱸ ᱵᱟᱝ, ᱯᱩᱞᱤᱥ ᱦᱚᱸ ᱵᱟᱝ, ᱵᱟᱠᱚ ᱧᱮᱞᱚᱜᱼᱟ ᱱᱚᱸᱰᱮ᱾ ᱟᱨ ᱫᱚᱥᱟᱨᱟᱜ ᱵᱷᱤᱰᱤᱭᱳ ᱨᱮ ᱧᱮᱞ ᱫᱟ, ᱚᱱᱟ 4 ᱫᱤᱱ ᱯᱟᱦᱞᱮ ᱨᱮ ᱧᱮᱞ ᱟᱠᱟᱫ ᱛᱟᱦᱮᱱᱟ ᱢᱤᱫᱴᱮᱱ ᱱᱤᱭᱩᱡᱽ ᱪᱮᱱᱮᱞ ᱨᱮ, ᱟᱨ ᱚᱱᱟ ᱨᱮᱫᱚ ᱢᱤᱫᱴᱟᱝ ᱯᱩᱞᱤᱥ ᱠᱚ ᱛᱟᱦᱮᱸ ᱠᱟᱱ ᱜᱮᱭᱟ᱾ ᱟᱨ ᱚᱱᱟ ᱨᱮᱭᱟᱜ ᱢᱤᱫᱴᱮᱱ ᱠᱷᱚᱵᱚᱨ ᱠᱷᱩᱥ ᱢᱚᱡᱽ ᱛᱮ ᱵᱟᱠᱚ ᱞᱟᱹᱭ ᱠᱮᱫᱟ᱾ ᱵᱟᱲᱟᱭ ᱧᱟᱢᱚᱜᱼᱟ ᱦᱟᱸᱜ ᱱᱮᱠᱥᱴ ᱵᱷᱤᱰᱤᱭᱳ ᱨᱮ, ᱵᱟᱲᱟᱭ ᱦᱚᱪᱚ ᱯᱮᱭᱟᱹᱧ ᱡᱩᱫᱤ ᱱᱚᱣᱟ ᱨᱮ ᱯᱳᱥᱴᱢᱚᱨᱴᱮᱢ ᱨᱤᱯᱳᱨᱴ ᱧᱟᱢᱚᱜᱼᱟ ᱡᱮ ᱜᱚᱡ ᱠᱟᱱᱟ ᱥᱮ ᱵᱤᱥ ᱡᱚᱢ ᱛᱮ ᱜᱚᱡ ᱠᱟᱱᱟ᱾ ᱟᱨ ᱵᱤᱥ ᱡᱚᱢ ᱨᱮᱭᱟᱜ ᱵᱚᱱ ᱵᱟᱲᱟᱭ ᱜᱮᱭᱟᱵᱚᱱ ᱪᱮᱫ ᱞᱮᱠᱟᱛᱮ ᱦᱚᱲ ᱠᱚ ᱜᱚᱡᱚᱜᱼᱟ, ᱢᱮᱱᱠᱷᱟᱱ ᱵᱤᱥ ᱡᱟᱦᱟᱸᱭ ᱡᱚᱢᱟ ᱛᱚ ᱩᱱᱤ ᱫᱚ ᱢᱚᱪᱟ ᱠᱷᱚᱱ ᱯᱷᱚᱛᱚ ᱯᱷᱚᱛᱚ ᱩᱰᱩᱠᱚᱜ ᱛᱟᱭᱟ, ᱦᱮᱸ ᱥᱮ ᱵᱟᱝ? ᱴᱷᱤᱠ ᱜᱮᱭᱟ, ᱯᱳᱥᱴᱢᱚᱨᱴᱮᱢ ᱨᱤᱯᱳᱨᱴ ᱨᱮ ᱯᱷᱩᱴᱟᱹ ᱯᱷᱩᱴᱤ ᱦᱤᱡᱩᱜᱼᱟ᱾ ᱢᱮᱱᱠᱷᱟᱱ ᱱᱚᱸᱰᱮᱧ ᱧᱮᱞ ᱮᱫᱟ ᱪᱮᱫ ᱠᱷᱟᱹᱛᱤᱨ ᱛᱮ ᱱᱚᱣᱟ ᱠᱚ ᱦᱩᱭᱩᱜ ᱠᱟᱱᱟ, ᱚᱱᱟ ᱠᱚ ᱛᱷᱚᱲᱟ ᱵᱚᱱ ᱵᱟᱲᱟᱭᱟ᱾ ᱟᱨ ᱱᱚᱣᱟ ᱜᱷᱚᱴᱱᱟ ᱫᱚ ᱠᱟᱱ ᱛᱟᱵᱚᱱᱟ ᱫᱩᱢᱠᱟ ᱡᱮᱞᱟ ᱨᱮᱭᱟᱜ ᱥᱤᱠᱟᱨᱯᱟᱲᱟ ᱛᱷᱟᱱᱟ ᱟᱨ ᱵᱟᱝᱠᱤᱡᱳᱲ ᱟᱹᱛᱩ, ᱥᱤᱠᱟᱨᱯᱟᱲᱟ ᱛᱷᱟᱱᱟ ᱵᱟᱝᱠᱤᱡᱳᱲ ᱟᱹᱛᱩ ᱨᱮᱭᱟᱜ ᱠᱟᱱᱟ᱾ ᱟᱨ ᱱᱩᱭ ᱠᱩᱲᱤ ᱜᱤᱫᱽᱨᱟᱹ ᱡᱟᱦᱟᱸᱭ ᱠᱚ ᱞᱟᱹᱭ ᱠᱟᱱᱟ, ᱱᱩᱭ ᱫᱚ ᱢᱤᱫᱴᱮᱡ ᱠᱚᱢ ᱩᱢᱮᱨ ᱨᱮᱱ ᱠᱩᱲᱤ ᱜᱤᱫᱽᱨᱟᱹ ᱠᱟᱱᱟᱭ᱾ ᱟᱨ ᱱᱩᱭ ᱫᱚ 16 ᱥᱟᱞ ᱦᱩᱭᱩᱜ ᱠᱟᱱ ᱛᱟᱭᱟ᱾ ᱟᱨ 16 ᱥᱟᱞ ᱵᱚᱱ ᱵᱟᱲᱟᱭ ᱜᱮᱭᱟ ᱛᱤᱱᱟᱹᱜ ᱠᱚᱢ ᱵᱚᱭᱮᱥ ᱨᱮᱱ ᱠᱩᱲᱤ ᱜᱤᱫᱽᱨᱟᱹ ᱠᱚ ᱛᱟᱦᱮᱱᱟ᱾ ᱟᱨ ᱩᱱᱠᱩᱣᱟᱜ ᱦᱩᱫᱤᱥ ᱢᱩᱫᱤᱥ ᱫᱤᱢᱟᱜᱽ ᱠᱚ ᱛᱤᱱᱟᱹᱜ ᱞᱟᱹᱴᱩ ᱛᱟᱦᱮᱱᱟ, ᱵᱟᱲᱟᱭ ᱜᱮᱭᱟᱵᱚᱱ᱾ ᱟᱨ ᱚᱱᱟᱛᱮ ᱱᱚᱣᱟ ᱜᱟᱹᱞᱛᱤ ᱚᱠᱚᱭ ᱮᱱᱟ? ᱮᱸᱜᱟᱛ ᱟᱯᱟᱛ ᱜᱟᱹᱞᱛᱤ ᱮᱱᱟ᱾ ᱩᱱᱠᱤᱱ ᱠᱤᱱ ᱢᱤᱫ ᱴᱷᱮᱡ ᱠᱟᱱᱟ ᱥᱮ ᱵᱟᱯᱞᱟ ᱠᱟᱱᱟ ᱥᱮ ᱟᱹᱠᱤᱱ ᱛᱮᱠᱤᱱ ᱢᱤᱫ ᱴᱷᱮᱡ ᱠᱟᱱᱟ, ᱟᱫᱚ ᱮᱸᱜᱟᱛ ᱟᱯᱟᱛ ᱜᱟᱹᱞᱛᱤ ᱮᱱᱟ᱾ ᱤᱱᱟᱹᱜ ᱠᱚᱢ ᱩᱢᱮᱨ ᱨᱮ ᱠᱩᱲᱤ ᱜᱤᱫᱽᱨᱟᱹ ᱟᱞᱚᱵᱚᱱ ᱵᱟᱯᱞᱟ ᱠᱚ᱾ ᱮᱱᱛᱮ ᱩᱱᱠᱩ ᱦᱩᱫᱤᱥ ᱢᱩᱫᱤᱥ ᱠᱟᱹᱴᱤᱡ ᱜᱮ ᱛᱟᱦᱮᱱᱟ᱾ ᱤᱧ ᱦᱚᱸ ᱠᱷᱩᱫ ᱠᱟᱹᱴᱤᱡ ᱤᱧ ᱛᱟᱦᱮᱸ ᱠᱟᱱᱟ, ᱤᱧᱟᱹᱜ ᱦᱩᱫᱤᱥ ᱚᱱᱠᱟ ᱜᱮ ᱛᱟᱦᱮᱸ ᱠᱟᱱ ᱛᱤᱧᱟᱹ᱾ ᱵᱚᱞᱮ ᱠᱟᱹᱴᱤᱡ ᱜᱮ ᱛᱟᱦᱮᱸ ᱠᱟᱱᱟ, ᱵᱚᱞᱮ ᱵᱟᱲᱟᱭ ᱜᱤᱭᱟᱹᱧ ᱡᱩᱨᱤᱯᱟᱹᱨᱤ ᱢᱟ ᱦᱩᱭᱩᱜ ᱜᱮᱭᱟ, ᱪᱮᱫ ᱞᱮᱠᱟ ᱠᱚ ᱡᱩᱨᱤᱯᱟᱹᱨᱤ ᱚᱱᱟ ᱵᱟᱨᱮ ᱛᱮᱧ ᱵᱟᱲᱟᱭ ᱜᱮᱭᱟ, ᱢᱮᱱᱠᱷᱟᱱ ᱚᱱᱟ ᱦᱩᱫᱤᱥ ᱫᱚ ᱠᱟᱹᱴᱤᱡ ᱜᱮ ᱛᱟᱦᱮᱸ ᱠᱟᱱᱟ᱾ ᱟᱨ ᱞᱟᱹᱴᱩ ᱤᱫᱤᱜ ᱟᱠᱚ, ᱩᱱᱠᱩᱣᱟᱜ ᱜᱨᱳᱛᱷ ᱪᱮᱫ ᱞᱮᱠᱟ ᱢᱮᱱᱟᱜᱼᱟ, ᱚᱱᱟ ᱫᱚ ᱟᱯᱮ ᱵᱩᱡᱮᱫ ᱠᱟᱱ ᱜᱮᱭᱟ᱾ ᱟᱫᱚ ᱚᱱᱟᱛᱮ ᱠᱟᱹᱴᱤᱡ ᱜᱤᱫᱽᱨᱟᱹ ᱵᱟᱯᱞᱟ ᱠᱚ ᱠᱷᱟᱡ ᱪᱮᱫ ᱚᱱᱟ ᱡᱟᱶᱟᱭᱮᱭᱟᱢ, ᱛᱚ ᱩᱱᱤ ᱡᱟᱶᱟᱭ ᱦᱟᱨᱟᱜᱼᱟᱭ, ᱛᱚ ᱠᱚᱲᱟ ᱦᱚᱸ, ᱡᱟᱶᱟᱭ ᱠᱚᱲᱟ ᱦᱚᱸ ᱠᱟᱹᱴᱤᱡ ᱜᱮ, ᱟᱨ ᱪᱤᱠᱟᱹᱭᱮᱱᱟ? ᱩᱱᱤ ᱮᱴᱟᱜ ᱠᱩᱲᱤ ᱢᱚᱱᱮ ᱛᱟᱭ ᱫᱟᱬᱟᱱᱟᱭ, ᱪᱤᱠᱟᱹ, ᱠᱩᱲᱤ ᱦᱚᱸ ᱮᱴᱟᱜ ᱠᱚᱲᱟ ᱢᱚᱱᱮ ᱪᱟᱞᱟᱜ ᱛᱟᱭᱟ᱾ ᱟᱫᱚ ᱚᱱᱠᱟ ᱞᱮᱠᱟᱛᱮ ᱜᱷᱟᱨᱚᱸᱡᱽ ᱨᱮ ᱡᱩᱫᱤ ᱯᱟᱣᱟᱨ ᱰᱟᱵᱚ ᱪᱮᱫ ᱫᱚ ᱞᱳᱰ ᱯᱟᱲᱟᱣ ᱮᱱᱟ, ᱠᱩᱲᱤ ᱜᱤᱫᱽᱨᱟᱹ ᱦᱚᱸ ᱫᱟᱹᱲᱟ ᱡᱟᱶᱟᱭ ᱚᱲᱟᱜ ᱠᱷᱚᱡ᱾ ᱟᱨ ᱚᱱᱠᱟᱛᱮ ᱢᱟᱱᱮ ᱫᱤᱠᱠᱟᱛ ᱵᱟᱲᱦᱟᱣ ᱪᱟᱞᱟᱜᱼᱟ᱾ ᱟᱨ ᱚᱱᱟᱛᱮ ᱡᱟᱹᱥᱛᱤ ᱠᱩᱲᱤ ᱜᱤᱫᱽᱨᱟᱹ, ᱠᱟᱹᱴᱤᱡ ᱠᱩᱲᱤ ᱜᱤᱫᱽᱨᱟᱹ ᱟᱹᱰᱤ ᱡᱟᱹᱥᱛᱤ ᱟᱞᱮ ᱟᱰᱮ ᱯᱟᱥᱮ ᱨᱮ ᱠᱷᱩᱫ ᱤᱧ ᱧᱮᱞ ᱟᱠᱟᱫ ᱠᱚᱣᱟ᱾ ᱟᱨ ᱡᱟᱹᱥᱛᱤ ᱥᱮ ᱡᱟᱹᱥᱛᱤ ᱠᱩᱲᱤ ᱜᱤᱫᱽᱨᱟᱹ ᱠᱚ ᱪᱷᱟᱹᱰᱣᱤ ᱠᱟᱱᱟ, ᱵᱟᱨ ᱯᱮ ᱴᱷᱮᱡ ᱠᱚ ᱡᱟᱶᱟᱭ ᱠᱟᱱᱟ᱾ ᱤᱥᱠᱮ ᱵᱟᱫ ᱞᱟᱥᱴ ᱫᱟᱬᱟ ᱵᱷᱟᱜᱟᱣ ᱠᱟᱛᱮ ᱠᱚ ᱡᱟᱶᱟᱭᱚᱜ ᱠᱟᱱᱟ᱾ ᱱᱚᱜᱼᱚ ᱱᱚᱣᱟ ᱥᱚᱢᱚᱥᱥᱟ ᱧᱮᱞᱚᱜ ᱠᱟᱱᱟ᱾ ᱟᱨ ᱱᱚᱣᱟ ᱮᱠᱮᱱ ᱟᱵᱚ ᱥᱟᱱᱛᱟᱲ ᱥᱚᱢᱟᱡᱽ ᱨᱮ ᱢᱮᱱᱟᱜᱼᱟ᱾ ᱮᱠᱮᱱ ᱪᱮᱫ ᱠᱷᱟᱹᱛᱤᱨ? ᱱᱚᱣᱟ ᱵᱟᱝ ᱯᱟᱲᱦᱟᱣ ᱦᱚᱪᱚ ᱠᱷᱟᱹᱛᱤᱨ ᱛᱮ᱾ ᱟᱨᱮ, ᱟᱨ ᱵᱟᱢ ᱯᱟᱲᱦᱟᱣ ᱦᱚᱪᱚᱭᱮᱭᱟ ᱛᱚ ᱠᱩᱲᱤ ᱜᱤᱫᱽᱨᱟᱹ ᱚᱲᱟᱜ ᱨᱮ ᱠᱟᱹᱢᱤ ᱦᱚᱪᱚᱭᱮᱢ, ᱚᱲᱟᱜ ᱛᱟᱦᱮᱸ ᱦᱚᱪᱚᱭᱮᱢ᱾ ᱢᱮᱞᱟ ᱴᱷᱮᱞᱟ ᱪᱟᱞᱟᱜ ᱨᱮᱭᱟᱜ ᱪᱮᱫ ᱫᱚᱨᱠᱟᱨ? ᱟᱨ ᱢᱮᱞᱟ ᱴᱷᱮᱞᱟ ᱪᱟᱞᱟᱜ ᱠᱟᱱ ᱠᱷᱟᱱ ᱱᱚᱣᱟ ᱟᱹᱰᱤ ᱟᱭᱢᱟ ᱫᱤᱠᱠᱟᱛ ᱧᱮᱞᱚᱜ ᱠᱟᱱᱟ᱾ ᱡᱩᱫᱤ ᱢᱮᱞᱟ ᱴᱷᱮᱞᱟᱭ ᱪᱟᱞᱟᱜ ᱠᱟᱱ ᱠᱷᱟᱡ ᱚᱸᱰᱮ ᱢᱤᱫᱴᱮᱡ ᱠᱚᱲᱟᱭ ᱧᱟᱢᱮ ᱠᱟᱱᱟ, ᱜᱚᱴᱟ ᱧᱤᱫᱟᱹ ᱠᱤᱱ ᱛᱟᱦᱮᱱ ᱠᱟᱱᱟ, ᱚᱱᱠᱟ ᱫᱩᱞᱟᱹᱲ ᱫᱩᱯᱞᱟᱹᱲ ᱦᱩᱭᱩᱜ ᱠᱟᱱ ᱛᱟᱹᱠᱤᱱᱟ᱾ ᱟᱨ ᱚᱱᱮ ᱵᱟᱲᱟᱭ ᱜᱮᱭᱟᱢ ᱚᱱᱟ ᱫᱩᱞᱟᱹᱲ ᱫᱩᱯᱞᱟᱹᱲ ᱨᱟᱥᱟ ᱪᱮᱫ, ᱱᱟᱥᱟ ᱪᱮᱫ ᱠᱟᱱᱟ ᱢᱮᱱᱛᱮ᱾ ᱟᱫᱚ ᱩᱱᱠᱤᱱ ᱢᱤᱫ ᱴᱷᱮᱡ ᱛᱟᱦᱮᱱ ᱨᱮᱭᱟᱜ ᱠᱚ ᱨᱤᱠᱟᱹᱭᱮᱫᱟ᱾ ᱟᱨ ᱛᱤᱱᱟᱹᱜ ᱫᱤᱱ, ᱛᱷᱚᱲᱟ ᱫᱤᱱ ᱢᱤᱫ ᱴᱷᱮᱡ ᱠᱤᱱ ᱛᱟᱦᱮᱱᱟ, ᱤᱥᱠᱮ ᱵᱟᱫ ᱵᱩᱡᱷᱟᱹᱜ ᱠᱟᱱᱟ ᱱᱚᱝᱠᱟ ᱥᱚᱢᱚᱥᱥᱟ ᱦᱤᱡᱩᱜᱼᱟ᱾ ᱟᱫᱚ ᱚᱱᱟᱛᱤᱧ ᱢᱮᱱᱟ, ᱡᱮᱢᱚᱱ ᱠᱟᱹᱴᱤᱡ ᱠᱩᱲᱤ ᱜᱤᱫᱽᱨᱟᱹ ᱟᱞᱚᱵᱚᱱ ᱵᱟᱯᱞᱟ ᱠᱚ, ᱯᱟᱲᱦᱟᱣ ᱵᱟᱵᱚᱱ ᱯᱟᱲᱦᱟᱣ ᱦᱚᱪᱚ ᱠᱚᱣᱟ, ᱠᱟᱹᱢᱤ ᱦᱚᱪᱚ ᱠᱚᱣᱟ ᱵᱚᱱ ᱚᱲᱟᱜ ᱨᱮ, ᱟᱯᱱᱟᱨᱟᱜ ᱫᱷᱚᱱ ᱜᱮ ᱦᱩᱭᱩᱜᱼᱟ, ᱚᱠᱚᱭᱟᱜ ᱮᱴᱟᱜ ᱦᱚᱲᱟᱜ ᱫᱷᱚᱱ ᱫᱚ ᱵᱟᱝ ᱦᱩᱭᱩᱜᱼᱟ, ᱥᱮ ᱮᱴᱟᱜ ᱦᱚᱲ ᱫᱚ ᱵᱟᱠᱚ ᱤᱫᱤᱭᱟ᱾ ᱟᱨ ᱩᱱᱤ ᱫᱷᱚᱱᱮ ᱡᱚᱢᱟ ᱦᱚᱴᱚ ᱠᱟᱜᱼᱟ, ᱚᱱᱟ ᱫᱚ ᱚᱲᱟᱜ ᱫᱚ ᱵᱟᱭ ᱤᱫᱤᱭᱟ, ᱡᱟᱶᱟᱭ ᱚᱲᱟᱜ ᱫᱚ᱾ ᱩᱱᱤ ᱠᱟᱹᱢᱤ ᱦᱚᱸᱭ ᱦᱮᱣᱟ, ᱦᱩᱫᱤᱥ ᱠᱚ ᱠᱮᱴᱮᱡᱚᱜ ᱛᱟᱭᱟ, ᱥᱟᱢᱵᱲᱟᱣ ᱫᱟᱲᱮ ᱛᱟᱦᱮᱱ ᱛᱟᱭᱟ, ᱟᱨ ᱫᱷᱚᱱ ᱦᱚᱸ ᱟᱢᱟᱜ ᱜᱮ ᱦᱩᱭᱩᱜᱼᱟ᱾ ᱪᱮᱫ ᱵᱟᱹᱲᱛᱤᱧ ᱢᱮᱱᱟ, ᱡᱮ ᱚᱱᱠᱟᱱ ᱱᱚᱝᱠᱟᱱ ᱥᱚᱢᱚᱥᱥᱟ ᱨᱮ ᱪᱮᱫ ᱵᱚᱱ ᱢᱮᱱᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱱᱚᱣᱟ ᱨᱮ ᱪᱮᱫ ᱜᱮ ᱢᱮᱱᱟ, ᱵᱚᱞᱮ ᱱᱚᱣᱟ ᱡᱟᱦᱟᱸ ᱨᱤᱯᱳᱨᱴ ᱦᱤᱡᱩᱜᱼᱟ, ᱯᱳᱥᱴᱢᱚᱨᱴᱮᱢ ᱨᱤᱯᱳᱨᱴ ᱨᱮ ᱪᱮᱫ ᱚᱠᱚᱭ ᱜᱚᱡ ᱠᱮᱫᱮᱭᱟ, ᱪᱮᱫ ᱪᱤᱠᱟᱹ ᱠᱮᱫᱮᱭᱟ᱾ ᱟᱨ ᱡᱩᱫᱤ ᱟᱯᱮ ᱟᱰᱮ ᱯᱟᱥᱮ ᱨᱮᱭᱟᱜ ᱠᱷᱚᱵᱚᱨ ᱠᱟᱱ ᱠᱷᱟᱡ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱵᱟᱲᱟᱭ ᱦᱚᱪᱚᱧ ᱯᱮ, ᱤᱧ ᱡᱮᱢᱚᱱ ᱮᱴᱟᱜ ᱦᱚᱲ ᱟᱨᱤᱧ ᱞᱟᱹᱭ ᱫᱟᱲᱮᱭᱟᱠᱚ᱾ ᱟᱨ ᱪᱮᱫ ᱤᱧ ᱢᱮᱱᱟ, ᱴᱷᱤᱠ ᱜᱮᱭᱟ᱾ ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱚᱜ ᱠᱟᱱᱟ᱾ ᱟᱨ ᱡᱩᱫᱤ ᱱᱚᱣᱟ ᱵᱷᱤᱰᱤᱭᱳ ᱨᱮ ᱛᱷᱚᱲᱟ ᱜᱟᱱ ᱥᱤᱠᱷ ᱥᱮ ᱥᱤᱠᱷᱟᱹᱣ ᱮᱢ ᱧᱟᱢ ᱠᱮᱫ ᱠᱷᱟᱡ, ᱞᱟᱭᱤᱠ ᱥᱟᱵᱥᱠᱨᱟᱭᱤᱵ ᱫᱚ ᱟᱞᱚᱢ ᱦᱤᱲᱤᱧ ᱛᱟᱞᱟᱝᱟ᱾ ᱟᱨ ᱱᱮᱠᱥᱴ ᱵᱷᱤᱰᱤᱭᱳ ᱨᱮ ᱧᱟᱯᱟᱢᱚᱜ ᱠᱟᱱᱟ᱾ ᱴᱷᱤᱠ ᱜᱮᱭᱟ, ᱤᱱᱠᱟ ᱜᱮ ᱛᱮᱦᱮᱧᱟᱜ ᱵᱷᱤᱰᱤᱭᱳ ᱫᱚ᱾ ᱢᱟ᱾